ᱛᱮᱦᱮᱧ ᱱᱚᱰᱮ ᱠᱟᱹᱢᱤ ᱦᱚᱨᱟ ᱫᱚ ᱱᱚᱝᱠᱟ ᱞᱮᱠᱟᱛᱮ ᱟᱭᱳᱡᱚᱱ ᱦᱩᱭ ᱞᱮᱱᱟ, ᱢᱟᱨᱥᱟᱞ ᱠᱞᱟᱵᱽ ᱦᱚᱛᱮᱛᱮ 680 ᱱᱚᱝ ᱮᱞ ᱯᱤ ᱥᱠᱩᱞ ᱰᱚᱜᱽᱨᱟᱜᱟᱸᱣ ᱨᱮᱭᱟᱜ ᱤᱭᱟᱹ ᱨᱮ᱾ ᱟᱨ ᱢᱟᱨᱥᱟᱞ ᱠᱞᱟᱵᱽ ᱱᱚᱜᱼᱚᱭ ᱟᱹᱭᱩᱨ ᱠᱮᱫᱟ, ᱚᱱᱟᱨᱮ ᱤᱧ ᱦᱚᱸᱠᱚ ᱱᱮᱣᱛᱟ ᱞᱤᱫᱤᱧᱟ᱾ ᱟᱨ ᱟᱹᱰᱤ ᱨᱟᱹᱥᱠᱟᱹ ᱥᱟᱞᱟᱜ ᱛᱮᱦᱮᱧ ᱤᱧ ᱦᱮᱡ ᱮᱱᱟ᱾ ᱵᱤᱥᱮᱥ ᱛᱟᱦᱮᱸ ᱠᱟᱱᱟ, ᱚᱱᱟ ᱨᱮᱭᱟᱜ ᱢᱤᱫᱴᱮᱡ ᱥᱚᱢᱵᱚᱨᱫᱷᱚᱱᱟ ᱥᱮ ᱩᱱᱠᱩ ᱫᱚ ᱢᱟᱱ ᱪᱟᱞ ᱮᱢᱟ ᱠᱚ ᱞᱟᱹᱜᱤᱫ ᱱᱚᱣᱟ ᱯᱨᱳᱜᱨᱟᱢ ᱫᱚᱠᱚ ᱦᱩᱭ ᱦᱚᱪᱚ ᱞᱮᱫᱟ᱾ ᱟᱨ ᱟᱹᱰᱤ ᱱᱟᱯᱟᱭ ᱛᱮ ᱱᱚᱣᱟ ᱯᱨᱳᱜᱨᱟᱢ ᱫᱚ ᱦᱩᱭ ᱯᱩᱨᱟᱹᱣ ᱮᱱᱟ᱾ ᱟᱨ ᱱᱚᱣᱟ ᱨᱮ ᱥᱮᱞᱮᱫ ᱠᱚ ᱛᱟᱦᱮᱸ ᱠᱟᱱᱟ ᱱᱚᱰᱮᱱᱤᱡ ᱦᱮᱰᱢᱟᱥᱴᱟᱨ, ᱟᱨ ᱥᱚᱸᱜᱮ ᱛᱮ ᱱᱚᱰᱮᱱᱤᱡ ᱨᱤᱴᱟᱭᱟᱨᱰ ᱢᱟᱥᱴᱟᱨ ᱦᱚᱸ, ᱟᱨ ᱥᱚᱸᱜᱮ ᱛᱮ ᱱᱚᱰᱮ VDP ᱨᱮᱱ ᱢᱮᱢᱵᱟᱨ ᱠᱚᱦᱚᱸ, ICDS, CD ᱨᱮᱱ ᱢᱮᱢᱵᱟᱨ ᱠᱚᱦᱚᱸ, ᱟᱨ ᱥᱚᱸᱜᱮ ᱛᱮ ᱫᱩᱞᱟᱹᱲᱤᱭᱟᱹ ᱠᱟᱹᱴᱤᱡ ᱜᱤᱫᱽᱨᱟᱹ ᱠᱚᱦᱚᱸ ᱠᱚ ᱛᱟᱦᱮᱸ ᱠᱟᱱᱟ᱾ ᱟᱨ ᱱᱚᱣᱟ ᱨᱮ ᱛᱮᱦᱮᱧ ᱱᱚᱝᱠᱟᱱᱟᱜ ᱯᱨᱳᱜᱨᱟᱢ ᱦᱟᱛᱟᱣ ᱨᱮ ᱛᱮᱦᱮᱧ ᱫᱷᱚᱱᱭᱚᱵᱟᱫ ᱮᱢᱟᱭ ᱡᱟᱹᱨᱩᱲᱟ ᱢᱟᱨᱥᱟᱞ ᱠᱞᱟᱵᱽ᱾ ᱮᱱᱛᱮ ᱪᱮᱫᱟᱜ ᱩᱱᱤ ᱫᱚ ᱢᱤᱫᱴᱮᱡ ᱱᱚᱣᱟ ᱫᱚ ᱡᱚᱛᱚ ᱦᱚᱲ ᱥᱟᱢᱟᱝ ᱨᱮ ᱱᱚᱣᱟ ᱯᱨᱳᱜᱨᱟᱢᱮ ᱩᱨᱩᱢ ᱦᱚᱪᱚ ᱠᱮᱫ ᱛᱮ, ᱥᱟᱹᱨᱤᱜᱮ ᱩᱱᱠᱩ ᱜᱤᱫᱽᱨᱟᱹ ᱠᱚ ᱡᱮᱢᱚᱱ ᱢᱤᱫᱴᱮᱡ ᱫᱟᱭᱤᱛᱛᱚ ᱦᱟᱛᱟᱣ ᱠᱟᱛᱮ ᱥᱟᱨᱮᱡ ᱡᱤᱭᱚᱱ ᱨᱮᱠᱚ ᱞᱟᱦᱟ ᱚᱱᱟ ᱥᱮᱫ ᱛᱮ ᱡᱮᱢᱚᱱ ᱩᱱᱠᱩ ᱟᱠᱚ ᱦᱚᱸᱠᱚ ᱢᱟᱨᱥᱟᱞᱚᱜ ᱥᱟᱶᱛᱮ ᱡᱮᱢᱚᱱ ᱱᱚᱣᱟ ᱜᱷᱟᱨᱚᱸᱡᱽ ᱦᱚᱸᱠᱚ ᱢᱟᱨᱥᱟᱞ ᱟᱨ ᱥᱚᱸᱜᱮ ᱨᱮ ᱴᱚᱞᱟ ᱦᱚᱸᱠᱚ ᱢᱟᱨᱥᱟᱞ, ᱚᱱᱟ ᱨᱮᱭᱟᱜ ᱢᱤᱫᱴᱮᱡ ᱩᱫᱽᱫᱮᱥᱥᱚ ᱦᱟᱛᱟᱣ ᱠᱟᱛᱮ ᱱᱚᱣᱟ ᱫᱚ ᱮᱦᱚᱵ ᱟᱠᱟᱱᱟ᱾ ᱟᱨ ᱱᱚᱣᱟ ᱫᱚ ᱦᱤᱡᱩᱜ ᱵᱚᱪᱷᱚᱨ ᱦᱚᱸ ᱱᱚᱣᱟ ᱨᱮᱱᱟᱜ ᱡᱟᱹᱨᱤ ᱛᱟᱦᱮᱱ ᱞᱟᱹᱜᱤᱫ ᱱᱮᱦᱚᱨᱚᱜ ᱠᱟᱱᱟ, ᱡᱮᱢᱚᱱ ᱱᱚᱝᱠᱟᱱᱟᱜ ᱥᱚᱢᱵᱚᱨᱫᱷᱚᱱᱟ ᱚᱱᱩᱥᱴᱷᱟᱱ ᱥᱮ ᱢᱟᱱ ᱪᱟᱞ ᱦᱟᱛᱟᱣ ᱚᱱᱩᱥᱴᱷᱟᱱ ᱯᱨᱳᱜᱨᱟᱢ ᱠᱚ ᱦᱩᱭᱩᱜ ᱥᱮᱫ ᱛᱮ ᱱᱩᱠᱩ ᱢᱤᱫᱴᱮᱡ ᱩᱫᱽᱜᱟᱹᱣ ᱦᱚᱸᱠᱚ ᱧᱟᱢ ᱤᱫᱤ ᱫᱟᱲᱮᱭᱟᱜ ᱟᱨ ᱮᱴᱟᱜ ᱠᱚ ᱪᱮᱫ ᱞᱮᱠᱟ ᱠᱚ ᱞᱟᱦᱟ ᱨᱟᱠᱟᱵ ᱞᱟᱹᱜᱤᱫ ᱠᱚ ᱠᱩᱨᱩᱢᱩᱴᱩᱭᱮᱫᱟ ᱟᱠᱚᱣᱟᱜ ᱯᱟᱲᱦᱟᱜ ᱡᱤᱭᱚᱱ ᱨᱮ, ᱴᱷᱤᱠ ᱚᱱᱠᱟ ᱜᱮ ᱡᱮᱢᱚᱱ ᱟᱵᱚ ᱟᱹᱫᱤᱵᱟᱹᱥᱤ ᱥᱟᱱᱛᱟᱲ ᱜᱤᱫᱽᱨᱟᱹ ᱠᱚᱦᱚᱸ ᱡᱮᱢᱚᱱ ᱠᱚ ᱦᱟᱨᱟ ᱨᱟᱠᱟᱵᱚᱜ ᱯᱟᱲᱦᱟᱜ ᱡᱤᱭᱚᱱ ᱨᱮ ᱟᱨ ᱟᱠᱚ ᱟᱠᱚᱣᱟᱜ ᱥᱟᱶ ᱵᱟᱰᱟᱭ ᱛᱮᱠᱚ ᱞᱟᱦᱟ ᱨᱟᱠᱟᱵᱚᱜ ᱟᱨ ᱡᱟᱣᱛᱮ ᱡᱟᱣᱜᱮ ᱡᱚᱛᱚ ᱪᱚᱴ ᱤᱥᱥᱚᱨ ᱵᱟᱵᱟ ᱵᱚᱛᱚᱨᱟᱭ ᱛᱩᱞᱩᱡ ᱠᱚ ᱞᱟᱦᱟᱜ᱾ ᱮᱱᱛᱮᱫ ᱩᱱᱤ ᱵᱮᱜᱚᱨ ᱵᱚᱛᱚᱨ ᱛᱮᱫᱚ ᱡᱟᱦᱟᱱᱟᱜ ᱨᱮᱫᱚ ᱵᱟᱠᱚ ᱞᱟᱦᱟ ᱫᱟᱲᱮᱭᱟᱜᱼᱟ᱾ ᱟᱨ ᱚᱱᱟ ᱥᱮᱫ ᱛᱮ ᱛᱮᱦᱮᱧ ᱱᱚᱣᱟ ᱟᱹᱰᱤ ᱢᱚᱡᱽ ᱯᱨᱳᱜᱨᱟᱢ ᱦᱩᱭ ᱯᱟᱨᱚᱢᱱᱟ᱾ ᱟᱨ ᱱᱩᱠᱩ ᱟᱵᱚᱨᱮᱱ ᱢᱤᱰᱤᱭᱟ ᱯᱟᱨᱥᱚᱱ ᱦᱚᱸ ᱟᱹᱰᱤ ᱫᱷᱚᱱᱭᱚᱵᱟᱫ ᱤᱧ ᱮᱢᱟᱠᱚ ᱠᱟᱱᱟ᱾ ᱱᱩᱠᱩ ᱦᱚᱸ ᱡᱟᱦᱟᱸ ᱛᱤᱱᱟᱹᱜ ᱫᱟᱜ ᱫᱤᱱ ᱠᱟᱱ ᱨᱮᱦᱚᱸ ᱵᱤᱱ ᱟᱹᱲᱤᱥ ᱛᱮ ᱱᱚᱰᱮ ᱱᱚᱣᱟ ᱠᱚ ᱠᱚᱵᱷᱟᱨ ᱫᱟ, ᱱᱚᱣᱟ ᱠᱚ ᱡᱮᱢᱚᱱ ᱥᱟᱨᱮᱡ ᱡᱟᱭᱜᱟ ᱨᱮ ᱱᱚᱣᱟ ᱠᱚ ᱨᱮᱱᱟᱜ ᱯᱨᱚᱪᱟᱨ ᱠᱚᱦᱚᱸ ᱪᱟᱞᱟᱜ᱾ ᱟᱨ ᱱᱩᱠᱩ ᱜᱤᱫᱽᱨᱟᱹ ᱠᱚᱦᱚᱸ ᱟᱹᱰᱤ ᱨᱟᱹᱥᱠᱟᱹ ᱥᱟᱞᱟᱜ ᱛᱮᱦᱮᱧ ᱠᱚ ᱥᱮᱞᱮᱫ ᱠᱚ ᱛᱟᱦᱮᱸ ᱠᱟᱱᱟ᱾ ᱚᱱᱟ ᱧᱩᱛᱩᱢ ᱛᱮ ᱫᱤᱥᱚᱢ ᱵᱤᱥᱮᱥ ᱜᱩᱱᱢᱟᱱ ᱥᱟᱨᱦᱟᱣ ᱠᱚ ᱛᱩᱞᱩᱡ ᱤᱧᱟᱹᱜ ᱞᱟᱹᱭ ᱫᱚ ᱱᱤᱭᱟᱹ ᱜᱮ, ᱩᱱᱠᱩ ᱜᱤᱫᱽᱨᱟᱹ ᱡᱮᱢᱚᱱ ᱫᱟᱭᱤᱛᱛᱚ ᱦᱟᱛᱟᱣ ᱠᱟᱛᱮ ᱢᱤᱫ ᱫᱤᱱ ᱦᱤᱞᱳᱜ ᱠᱚ ᱦᱟᱨᱟ ᱨᱟᱠᱟᱵᱚᱜ ᱟᱨ ᱥᱚᱢᱟᱡᱽ ᱨᱮᱱᱟᱜ ᱢᱤᱢᱤᱫ ᱠᱟᱹᱢᱤ ᱠᱚᱨᱮ ᱞᱟᱹᱴᱩ ᱠᱚ ᱦᱩᱭ ᱤᱫᱤ ᱫᱟᱲᱮᱭᱟᱜ ᱛᱮ ᱥᱚᱢᱟᱡᱽ ᱦᱚᱸ ᱰᱟᱱᱴᱟᱣ, ᱚᱱᱠᱟᱛᱮ ᱟᱵᱚ ᱦᱚᱸ ᱱᱚᱣᱟ ᱡᱩᱜᱽ ᱨᱮᱭᱟᱜ ᱡᱩᱜᱽ ᱥᱚᱸᱜᱮ ᱢᱤᱞᱟᱹᱣ ᱠᱟᱛᱮ ᱵᱚᱱ ᱥᱮᱞᱮᱫ ᱫᱟᱲᱮᱭᱟᱜ ᱟᱨ ᱵᱚᱱ ᱥᱮᱴᱮᱨ ᱫᱟᱲᱮᱭᱟᱜ, ᱚᱱᱟᱜᱮ ᱩᱫᱽᱫᱮᱥᱥᱚ ᱫᱚᱦᱚ ᱠᱟᱛᱮ ᱛᱮᱦᱮᱧ ᱱᱚᱣᱟ ᱫᱚ ᱯᱨᱳᱜᱨᱟᱢ ᱫᱚ ᱮᱦᱚᱵ ᱮᱱᱟ ᱟᱨ ᱢᱩᱪᱟᱹᱫ ᱮᱱᱟ ᱟᱹᱰᱤ ᱱᱟᱭ ᱱᱟᱯᱟᱭ ᱛᱮ᱾ ᱡᱚᱛᱚ ᱠᱚ ᱡᱚᱦᱟᱨ᱾ ᱪᱮᱫ ᱞᱮᱠᱟᱱ ᱠᱟᱹᱢᱤ ᱦᱚᱨᱟ ᱛᱮᱦᱮᱧ ᱛᱟᱦᱮᱸ ᱠᱟᱱ ᱛᱟᱯᱮᱭᱟ ᱱᱚᱰᱮ? ᱛᱮᱦᱮᱧ ᱫᱚ ᱯᱟᱹᱴᱷᱩᱣᱟᱹ ᱠᱚᱲᱟ ᱠᱩᱲᱤ ᱞᱮ ᱟᱛᱟᱝ ᱫᱟᱨᱟᱢᱮᱫ ᱠᱚ ᱠᱟᱱᱟ ᱰᱚᱵᱨᱟᱜᱟᱸᱣ ᱢᱟᱨᱥᱟᱞ ᱠᱞᱟᱵᱽ ᱥᱮᱫ ᱠᱷᱚᱱ᱾ ᱚᱠᱚᱭ ᱫᱚ ᱢᱮᱴᱨᱤᱠ ᱟᱨ ᱦᱟᱭᱟᱨ ᱥᱮᱠᱮᱱᱰᱟᱨᱤ ᱠᱚ ᱯᱟᱥ ᱟᱠᱟᱫ, ᱩᱱᱠᱩ ᱯᱟᱹᱴᱷᱩᱣᱟᱹ ᱠᱚᱲᱟ ᱠᱩᱲᱤ ᱞᱮ ᱟᱛᱟᱝ ᱫᱟᱨᱟᱢᱮᱫ ᱠᱚ ᱠᱟᱱᱟ᱾ ᱛᱤᱱᱟᱹᱜ ᱜᱟᱱ ᱥᱴᱩᱰᱮᱱᱴ ᱠᱚ ᱛᱟᱦᱮᱸ ᱠᱟᱱᱟ ᱱᱚᱣᱟ ᱨᱮ? ᱱᱚᱰᱮ ᱢᱮᱴᱨᱤᱠ ᱨᱮᱱ ᱠᱚ ᱛᱟᱦᱮᱸ ᱠᱟᱱᱟ 16 ᱡᱚᱱ ᱜᱟᱱ ᱠᱚ ᱮᱢ ᱞᱮᱫᱟ᱾ ᱢᱮᱱᱠᱷᱟᱱ 16 ᱡᱚᱱ ᱨᱮ ᱱᱚ ᱡᱚᱱ ᱠᱚ ᱯᱟᱥ ᱮᱱᱟ᱾ ᱱᱚ ᱡᱚᱱ ᱨᱮ ᱢᱤᱫ ᱦᱚᱲ ᱯᱷᱟᱥᱴ ᱰᱤᱵᱷᱤᱡᱚᱱ, ᱵᱟᱨᱭᱟ ᱞᱮᱴᱟᱨ ᱮ ᱧᱟᱢ ᱠᱮᱫᱟ᱾ ᱥᱚᱸᱜᱮ ᱛᱮ ᱯᱩᱱᱭᱟ ᱥᱮᱠᱮᱱᱰ ᱰᱤᱵᱷᱤᱡᱚᱱ ᱟᱨ ᱯᱩᱱᱭᱟ ᱫᱚ ᱛᱷᱟᱨᱰ ᱰᱤᱵᱷᱤᱡᱚᱱ ᱠᱚ ᱯᱟᱥ ᱮᱱᱟ᱾ ᱟᱨ ᱦᱟᱭᱟᱨ ᱥᱮᱠᱮᱱᱰᱟᱨᱤ ᱨᱮ ᱴᱳᱴᱟᱞ ᱠᱚ ᱛᱟᱦᱮᱸ ᱠᱟᱱᱟ 13 ᱡᱚᱱ ᱜᱟᱱ᱾ ᱟᱨ 13 ᱡᱚᱱ ᱨᱮ ᱟᱴ ᱡᱚᱱ ᱠᱚ ᱯᱟᱥ ᱮᱱᱟ᱾ ᱟᱴ ᱡᱚᱱ ᱨᱮ ᱢᱤᱫ ᱦᱚᱲ ᱫᱚ ᱥᱮᱠᱮᱱᱰ ᱰᱤᱵᱷᱤᱡᱚᱱ ᱮ ᱧᱟᱢ ᱠᱮᱫᱟ, ᱥᱟᱭᱮᱱᱥ ᱨᱮ ᱯᱟᱲᱦᱟᱜ ᱠᱟᱱ ᱛᱟᱦᱮᱱᱟ᱾ ᱟᱨ ᱢᱤᱫᱴᱮᱡ ᱠᱚᱢᱟᱨᱥ ᱨᱮ, ᱩᱱᱤ ᱫᱚ ᱛᱷᱟᱨᱰ ᱰᱤᱵᱷᱤᱡᱚᱱ, ᱟᱨ ᱥᱟᱶᱛᱮ ᱵᱟᱹᱠᱤ ᱡᱚᱛᱚ ᱛᱷᱟᱨᱰ ᱰᱤᱵᱷᱤᱡᱚᱱ ᱠᱚ ᱧᱟᱢ ᱠᱮᱫᱟ, ᱪᱷᱚᱭ ᱡᱚᱱ, ᱡᱚᱛᱚ ᱛᱮ ᱟᱴ ᱡᱚᱱ᱾ ᱥᱤᱠᱷᱱᱟᱹᱛ ᱵᱤᱥᱚᱭ ᱨᱮ ᱛᱮᱦᱮᱧ ᱟᱵᱚ ᱦᱚᱲ ᱠᱚ ᱴᱷᱮᱱ ᱪᱮᱫ ᱞᱮᱠᱟᱱ ᱢᱮᱥᱮᱡᱽ ᱱᱚᱣᱟ ᱯᱟᱦᱴᱟ? ᱥᱤᱠᱷᱱᱟᱹᱛ ᱵᱤᱥᱚᱭ ᱨᱮᱫᱚ ᱛᱮᱦᱮᱧ ᱟᱞᱮ ᱰᱚᱵᱨᱟᱜᱟᱸᱣ ᱢᱟᱨᱥᱟᱞ ᱠᱞᱟᱵᱽ ᱥᱮᱱ ᱠᱷᱚᱱ ᱱᱤᱭᱟᱹ ᱜᱮᱞᱮ ᱱᱮᱦᱚᱨᱮᱫ ᱠᱟᱱᱟ ᱡᱚᱛᱚ ᱫᱤᱥᱚᱢ ᱦᱚᱲ ᱴᱷᱮᱱ, ᱡᱟᱹᱥᱛᱤ ᱠᱟᱭᱛᱮ ᱟᱵᱚ ᱟᱥᱚᱞ ᱥᱠᱩᱞ ᱢᱤᱫᱴᱮᱡ ᱫᱚ ᱢᱮᱛᱟᱜ ᱡᱚᱲᱟ ᱟᱵᱚᱣᱟᱜ ᱚᱲᱟᱜ ᱠᱟᱱ ᱜᱮᱭᱟ᱾ ᱟᱨ ᱟᱵᱚᱣᱟᱜ ᱚᱲᱟᱜ ᱨᱮᱜᱮ ᱟᱥᱚᱞ ᱥᱤᱠᱠᱷᱟ ᱫᱚᱵᱚᱱ ᱧᱟᱢ ᱫᱟᱲᱮᱭᱟᱜᱼᱟ ᱢᱮᱱᱛᱮᱧ ᱵᱩᱡᱷᱟᱹᱣᱮᱫ ᱠᱟᱱᱟ᱾ ᱮᱱᱛᱮ ᱟᱵᱚ ᱚᱲᱟᱜ ᱠᱚᱨᱮ ᱜᱮ ᱡᱩᱫᱤ ᱜᱤᱫᱽᱨᱟᱹ ᱠᱚ ᱢᱚᱡᱽ ᱛᱮ ᱵᱟᱵᱚᱱ ᱜᱟᱭᱤᱰ ᱞᱮᱠᱚ ᱠᱷᱟᱱ, ᱛᱚᱵᱮ ᱩᱱᱠᱩ ᱜᱤᱫᱽᱨᱟᱹ ᱫᱚ ᱵᱷᱚᱵᱤᱥᱥᱚᱛ ᱫᱚ ᱚᱱᱫᱷᱚᱠᱟᱨ ᱜᱮᱛᱟ ᱠᱚᱣᱟ᱾ ᱚᱱᱟᱛᱮ ᱟᱵᱚ ᱵᱟᱹᱲᱛᱤ ᱠᱟᱭᱛᱮ ᱚᱲᱟᱜ ᱠᱚᱨᱮ, ᱱᱤᱡᱮᱨ ᱱᱤᱡᱮᱨ ᱚᱲᱟᱜ ᱠᱚᱨᱮ ᱜᱮ ᱢᱚᱡᱽ ᱛᱮ ᱜᱤᱫᱽᱨᱟᱹ ᱰᱤᱭᱩᱴᱤ ᱠᱚ ᱡᱟᱹᱨᱩᱲ ᱢᱮᱱᱟᱜᱼᱟ᱾ ᱱᱚᱣᱟ ᱚᱠᱟᱴᱟᱜ ᱱᱚᱰᱮ ᱯᱟᱹᱴᱷᱩᱣᱟᱹ ᱜᱤᱫᱽᱨᱟᱹ ᱟᱛᱟᱝ ᱫᱟᱨᱟᱢ ᱥᱮ ᱥᱚᱢᱵᱚᱨᱫᱷᱚᱱᱟ ᱮᱢᱟ ᱠᱚ ᱞᱟᱹᱜᱤᱫ ᱛᱮ ᱟᱞᱮ ᱨᱟᱹᱥᱠᱟᱹ ᱞᱮ ᱵᱩᱡᱷᱟᱹᱣᱮᱫ ᱠᱟᱱᱟ᱾ ᱮᱱᱛᱮᱫ ᱞᱟᱦᱟ ᱫᱤᱱ ᱠᱚ ᱚᱠᱟ ᱠᱚ ᱢᱮᱴᱨᱤᱠ ᱨᱮᱱᱟᱜ ᱨᱮᱡᱟᱞᱴ ᱠᱚ ᱧᱮᱞ ᱠᱟᱱ ᱛᱟᱦᱮᱸᱫ, ᱟᱨ ᱱᱤᱛᱟᱜ ᱚᱠᱟᱴᱟᱜ ᱫᱤᱱ ᱨᱮ ᱱᱤᱛᱚᱜ ᱞᱮ ᱧᱮᱞᱮᱫ, ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ ᱚᱱᱟ ᱤᱭᱟᱹᱛᱮ ᱥᱟᱹᱨᱤᱜᱮ ᱱᱚᱣᱟ ᱰᱚᱵᱨᱟᱜᱟᱸᱣ ᱢᱟᱨᱥᱟᱞ ᱠᱞᱟᱵᱽ ᱥᱮᱱ ᱠᱷᱚᱱ ᱱᱩᱠᱩ ᱥᱚᱢᱵᱚᱨᱫᱷᱚᱱᱟ ᱮᱢᱟ ᱠᱚ ᱞᱟᱹᱜᱤᱫ ᱟᱨ ᱵᱷᱚᱵᱤᱥᱥᱚᱛ ᱱᱩᱠᱩ ᱴᱷᱮᱱ ᱢᱟᱱᱮ ᱢᱚᱡᱽ ᱦᱩᱭᱩᱜᱼᱟ ᱥᱮ ᱢᱚᱡᱽ ᱛᱟᱦᱮᱱᱟ ᱢᱮᱱ ᱠᱟᱛᱮ, ᱟᱥ ᱠᱟᱛᱮ ᱟᱞᱮ ᱱᱚᱰᱮ ᱞᱮ ᱱᱚᱣᱟ ᱥᱚᱢᱵᱚᱨᱫᱷᱚᱱᱟ ᱚᱱᱩᱥᱴᱷᱟᱱ ᱞᱮ ᱦᱩᱭ ᱦᱚᱪᱚ ᱠᱮᱫᱟ᱾ ᱟᱨ ᱡᱮᱢᱚᱱ ᱩᱱᱠᱩ ᱵᱷᱚᱵᱤᱥᱥᱚᱛ ᱠᱚ ᱦᱟᱨᱟ ᱨᱟᱠᱟᱵᱚᱜ, ᱟᱨ ᱥᱟᱶᱛᱮ ᱱᱤᱭᱟᱹ ᱜᱮ ᱢᱤᱫᱴᱮᱱ ᱨᱟᱹᱥᱠᱟᱹ ᱡᱚᱝ ᱨᱮᱱᱟᱜ ᱠᱟᱛᱷᱟ ᱫᱚ, ᱡᱮᱢᱚᱱ ᱟᱠᱚᱣᱟᱜ ᱯᱟᱲᱦᱟᱣ ᱥᱮᱞᱮᱫ ᱛᱮ ᱚᱠᱟᱴᱟᱜ ᱫᱚ ᱫᱟᱨᱮ ᱠᱩᱞᱤ ᱞᱮ ᱮᱢ ᱠᱟᱜ ᱠᱚ, ᱡᱮᱢᱚᱱ ᱚᱱᱟ ᱫᱟᱨᱮ ᱠᱩᱞᱤ ᱪᱮᱫ ᱞᱮᱠᱟ ᱠᱚ ᱦᱟᱨᱟ ᱡᱚᱛᱚᱱᱟ, ᱡᱮᱢᱚᱱ ᱟᱠᱚᱣᱟᱜ ᱵᱷᱚᱵᱤᱥᱥᱚᱛ ᱡᱤᱵᱚᱱ ᱞᱟᱹᱜᱤᱫ ᱪᱮᱫ ᱞᱮᱠᱟ ᱠᱚ ᱦᱟᱨᱟ ᱨᱟᱠᱟᱵᱚᱜ ᱥᱮ ᱩᱱᱱᱚᱛᱤ ᱰᱟᱦᱟᱨ ᱠᱚ ᱧᱮᱞ ᱤᱫᱤ, ᱡᱮᱢᱚᱱ ᱱᱚᱣᱟ ᱫᱟᱨᱮ ᱨᱮᱱᱟᱜ ᱱᱚᱢᱩᱱᱟ ᱧᱮᱞ ᱠᱟᱛᱮ ᱟᱠᱚᱣᱟᱜ ᱵᱷᱚᱵᱤᱥᱥᱚᱛ ᱡᱤᱵᱚᱱ ᱞᱟᱹᱜᱤᱫ ᱠᱚ ᱞᱟᱦᱟ ᱤᱫᱤᱭᱟ᱾ ᱟᱥᱟᱢ ᱯᱷᱳᱠᱟᱥ᱾